ᱡᱚᱛᱚ ᱠᱚ ᱡᱚᱦᱟᱨ᱾ ᱛᱚᱵᱮ ᱟᱯᱮ ᱩᱭᱦᱟᱹᱨᱟᱯᱮ ᱯᱤᱝᱠᱤ ᱫᱤ ᱩᱱᱟᱹᱜ ᱰᱷᱮᱨ ᱵᱟᱜᱟᱱ ᱠᱷᱚᱱ ᱵᱤᱞᱟᱹᱛᱤ ᱯᱮ ᱜᱚᱫ ᱟᱠᱟᱫᱼᱟ, ᱮᱱᱠᱷᱟᱱ ᱟᱯᱮ ᱫᱚ ᱚᱱᱟ ᱫᱚ ᱪᱤᱠᱟᱹᱭᱟᱯᱮ? ᱛᱚ ᱫᱮᱞᱟ ᱛᱮᱦᱮᱧ ᱢᱤᱫᱴᱟᱝ ᱨᱮᱥᱤᱯᱤᱧ ᱞᱟᱹᱭᱟᱯᱮ ᱠᱤ ᱟᱞᱮ ᱚᱱᱟ ᱵᱤᱞᱟᱹᱛᱤ ᱪᱤᱠᱟᱹᱭᱮᱫᱼᱟ ᱞᱮ᱾ ᱵᱤᱞᱟᱹᱛᱤ ᱨᱟᱯᱟᱜ ᱚᱠᱚᱭ ᱵᱟᱭ ᱠᱩᱥᱤᱭᱟᱜᱼᱟ? ᱛᱚ ᱫᱮᱞᱟ ᱛᱮᱦᱮᱧ ᱫᱚ ᱵᱤᱞᱟᱹᱛᱤ ᱨᱟᱯᱟᱜ ᱤᱧ ᱫᱮᱠᱷᱟᱣ ᱟᱯᱮᱭᱟ, ᱚᱱᱟ ᱦᱚᱸ ᱜᱮᱥ ᱨᱮ᱾ ᱵᱤᱞᱟᱹᱛᱤ ᱨᱟᱯᱟᱜ ᱵᱮᱱᱟᱣ ᱞᱟᱹᱜᱤᱫ ᱟᱵᱚ ᱵᱚᱱ ᱞᱟᱹᱠᱛᱤᱜᱼᱟ ᱨᱟᱯᱟᱜ ᱵᱤᱞᱟᱹᱛᱤ ᱟᱨ ᱨᱚᱦᱚᱲ ᱦᱟᱹᱠᱩ ᱨᱟᱯᱟᱜ, ᱱᱚᱣᱟ ᱫᱚ ᱚᱯᱥᱚᱱᱟᱞ ᱜᱮᱭᱟ᱾ ᱟᱨ ᱚᱱᱟ ᱥᱟᱶᱛᱮ ᱞᱟᱜᱟᱜᱼᱟ ᱯᱮᱸᱭᱟᱡᱽ, ᱢᱟᱹᱨᱤᱪ, ᱟᱨ ᱱᱚᱣᱟ ᱫᱚ ᱯᱷᱞᱮᱵᱟᱨ ᱞᱟᱹᱜᱤᱫ ᱨᱚᱦᱚᱲ ᱢᱟᱹᱨᱤᱪ ᱨᱟᱯᱟᱜ ᱫᱚ, ᱟᱨ ᱵᱩᱞᱩᱝ ᱟᱨ ᱛᱩᱲᱤ ᱥᱩᱱᱩᱢ᱾ ᱫᱮᱞᱟ ᱛᱚᱵᱮ ᱛᱮᱦᱮᱧ ᱤᱧ ᱩᱫᱩᱜ ᱥᱚᱫᱚᱨ ᱟᱯᱮᱭᱟ ᱡᱮ ᱜᱮᱥ ᱨᱮᱫᱚ ᱪᱮᱫ ᱞᱮᱠᱟ ᱵᱤᱞᱟᱹᱛᱤ ᱠᱚ ᱨᱟᱯᱟᱜᱟ᱾ ᱢᱟᱲᱟᱝ ᱱᱚᱜᱼᱚ ᱱᱚᱝᱠᱟᱱᱟᱜ ᱨᱩᱴᱤ ᱤᱥᱤᱱᱟᱜ ᱡᱟᱹᱞᱤ ᱦᱟᱛᱟᱣ ᱦᱩᱭᱩᱜᱼᱟ ᱟᱨ ᱚᱱᱟ ᱡᱟᱹᱞᱤ ᱜᱮᱥ ᱪᱮᱛᱟᱱ ᱨᱮ ᱱᱚᱝᱠᱟ ᱫᱚᱦᱚ ᱠᱟᱛᱮᱫ ᱚᱱᱟ ᱪᱮᱛᱟᱱ ᱨᱮ ᱱᱤᱝᱠᱟᱹ ᱵᱤᱞᱟᱹᱛᱤᱢ ᱫᱚᱦᱚ ᱤᱫᱤ ᱠᱮᱜᱼᱟ᱾ ᱚᱱᱟ ᱛᱟᱭᱚᱢ ᱜᱮᱥ ᱡᱩᱞ ᱢᱮ ᱟᱨ ᱨᱟᱯᱟᱜ ᱢᱮ᱾ ᱟᱨ ᱦᱳᱭ, ᱩᱱᱠᱩ ᱦᱟᱹᱠᱩ ᱱᱟᱜ ᱞᱮ ᱨᱟᱯᱟᱜ ᱠᱚᱣᱟ ᱪᱮ, ᱚᱱᱟ ᱪᱤᱠᱟᱹ ᱥᱩᱨ ᱨᱮ ᱦᱮᱱᱟᱜ ᱠᱚᱣᱟ ᱪᱮ᱾ ᱛᱚᱵᱮ ᱱᱚᱜᱼᱚ ᱱᱚᱝᱠᱟ ᱵᱤᱞᱟᱹᱛᱤ ᱨᱟᱯᱟᱜᱚᱜ ᱠᱟᱱᱟ᱾ ᱟᱨ ᱱᱚᱜᱼᱚ ᱱᱚᱝᱠᱟᱱᱟᱜ ᱢᱤᱫᱴᱟᱝ ᱪᱤᱢᱴᱟᱹ ᱦᱮᱱᱟᱜᱼᱟ ᱛᱟᱞᱮ, ᱟᱨ ᱚᱱᱟᱛᱮ ᱟᱞᱮ ᱫᱚ ᱩᱞᱴᱟᱹᱣ ᱤᱫᱤᱭᱟ ᱱᱟᱦᱟᱜ ᱞᱮ᱾ ᱟᱨ ᱡᱩᱫᱤ ᱟᱯᱮ ᱴᱷᱮᱱ ᱵᱟᱹᱱᱩᱜ ᱠᱷᱟᱡ ᱫᱚ ᱟᱯᱮ ᱯᱮ ᱵᱟᱰᱟᱭᱟ, ᱚᱱᱟ ᱫᱚ ᱤᱧ ᱫᱚ ᱵᱟᱹᱧ ᱞᱟᱹᱭ ᱟᱯᱮᱭᱟ᱾ ᱚᱨᱮ ᱵᱟᱵᱟ, ᱤᱧ ᱵᱟᱝᱠᱷᱟᱱ ᱟᱨ ᱚᱠᱚᱭ ᱞᱟᱹᱭ ᱟᱯᱮᱭᱟ? ᱟᱯᱮᱭᱟᱜ ᱛᱤ ᱛᱮᱦᱚᱸ ᱯᱮ ᱩᱞᱴᱟᱹᱣ ᱫᱟᱲᱮᱭᱟᱜᱼᱟ, ᱵᱟᱝᱠᱷᱟᱱ ᱫᱚ ᱪᱚᱢᱚᱪ ᱵᱟᱠᱷᱟᱱ ᱡᱟᱦᱟᱱᱟᱜ ᱦᱚᱴᱚᱨ ᱞᱮᱠᱟᱱᱟᱜ ᱠᱟᱰᱮᱡ ᱦᱚᱸᱯᱮ ᱵᱮᱵᱚᱦᱟᱨ ᱫᱟᱲᱮᱭᱟᱜᱼᱟ᱾ ᱛᱚ ᱱᱚᱜᱼᱚᱭ ᱟᱭᱳ ᱫᱚ ᱛᱟᱨ ᱨᱮ ᱨᱚᱦᱚᱲ ᱦᱟᱹᱠᱩᱭ ᱨᱟᱯᱟᱜᱮᱫ ᱠᱚᱣᱟ᱾ ᱮᱠᱪᱩᱭᱮᱞᱤ ᱫᱚ ᱱᱩᱠᱩ ᱟᱞᱮ ᱢᱮᱥᱟᱭᱮᱫ ᱠᱚᱣᱟᱞᱮ ᱵᱤᱞᱟᱹᱛᱤ ᱨᱟᱯᱟᱜ ᱨᱮ, ᱚᱱᱟ ᱪᱤᱠᱟᱹᱧ ᱫᱮᱠᱷᱟᱣ ᱧᱚᱜ ᱟᱯᱮ ᱠᱟᱱᱟ᱾ ᱱᱚᱣᱟ ᱵᱷᱤᱰᱤᱭᱳ ᱨᱤᱧ ᱤᱱᱠᱞᱩᱰ ᱟᱠᱟᱫ, ᱵᱟᱝᱠᱷᱟᱱ ᱫᱚ ᱟᱯᱮ ᱮᱠᱮᱱ ᱵᱤᱞᱟᱹᱛᱤ ᱦᱚᱸᱯᱮ ᱨᱟᱯᱟᱜ ᱫᱟᱲᱮᱭᱟᱜᱼᱟ ᱟᱨ ᱡᱚᱢ ᱫᱟᱲᱮᱭᱟᱜᱼᱟ ᱯᱮ᱾ ᱟᱫᱚ ᱱᱚᱣᱟ ᱵᱟᱥ ᱤᱱᱠᱞᱩᱰ ᱟᱠᱟᱫ ᱤᱧ ᱱᱤᱭᱟᱹ ᱨᱮ ᱱᱟᱜ, ᱦᱮᱸ ᱪᱮ᱾ ᱟᱨ ᱱᱚᱜᱼᱚ ᱱᱚᱝᱠᱟ ᱨᱟᱯᱟᱜ ᱠᱮᱫ ᱠᱚᱣᱟᱞᱮ ᱨᱚᱸᱜᱚ ᱫᱷᱟᱨᱟ᱾ ᱟᱨ ᱱᱚᱜᱼᱚᱭ ᱵᱤᱞᱟᱹᱛᱤ ᱨᱟᱯᱟᱜ ᱦᱩᱭᱱᱟ ᱠᱚ, ᱛᱚ ᱫᱮᱞᱟ ᱟᱬᱜᱚ ᱠᱚᱣᱟ ᱵᱚᱱ ᱱᱩᱠᱩ ᱫᱚ᱾ ᱵᱮᱥ ᱞᱮᱠᱟ ᱨᱟᱯᱟᱜ ᱟᱠᱟᱱᱟ ᱱᱟᱦᱟᱜ, ᱢᱟᱱᱮ ᱦᱟᱨᱛᱟ ᱯᱩᱨᱟᱹ ᱨᱚᱸᱜᱚ ᱪᱟᱵᱟ ᱠᱚᱜ ᱢᱟ ᱱᱤᱭᱟᱹ ᱦᱟᱸᱜ ᱫᱚ ᱱᱟᱦᱟᱜ, ᱵᱟᱥ ᱤᱱᱟᱹᱜ ᱩᱭᱦᱟᱹᱨ ᱠᱟᱜ ᱯᱮ ᱵᱤᱞᱟᱹᱛᱤᱭᱟᱜ ᱫᱚ, ᱦᱮᱸ ᱪᱮ᱾ ᱤᱱᱟᱹ ᱛᱟᱨᱯᱚᱨᱮ ᱱᱩᱠᱤᱱᱟᱜ ᱯᱟᱹᱨᱤ, ᱱᱩᱭ ᱦᱚᱸ ᱤᱥᱤᱱ ᱦᱩᱭᱱᱟᱭ᱾ ᱟᱨ ᱡᱟᱦᱟᱸ ᱞᱮᱠᱟᱧ ᱢᱮᱛᱟᱫ ᱯᱮᱭᱟ, ᱱᱚᱣᱟ ᱫᱚ ᱟᱹᱰᱤ ᱡᱟᱹᱜᱼᱟ ᱞᱚᱜᱚᱱ ᱥᱚᱸᱜᱮ ᱵᱤᱞᱟᱹᱛᱤ᱾ ᱦᱳᱭ, ᱟᱨ ᱡᱟᱦᱟᱸᱭᱟᱜ ᱪᱮ ᱱᱚᱝᱠᱟᱱᱟᱜ ᱡᱟᱹᱞᱤ ᱵᱟᱹᱱᱩᱜᱼᱟ ᱪᱮ, ᱟᱨ ᱩᱱᱤ ᱫᱚ ᱢᱤᱫ ᱦᱚᱲ ᱜᱮᱭᱟᱭ, ᱢᱟᱱᱮ ᱢᱤᱫᱴᱟᱝ ᱵᱤᱞᱟᱹᱛᱤ ᱯᱮ ᱨᱟᱯᱟᱜ ᱞᱟᱹᱜᱤᱫ ᱥᱮ, ᱮᱱᱠᱷᱟᱱ ᱟᱯᱮ ᱱᱚᱜᱼᱚ ᱱᱚᱝᱠᱟ ᱠᱟᱸᱴᱟ ᱵᱟᱞᱟ ᱪᱟᱢᱚᱪ ᱯᱷᱚᱜᱽ ᱨᱮ ᱩᱱᱤ ᱵᱤᱞᱟᱹᱛᱤ ᱜᱩᱛᱤᱭ ᱯᱮ ᱟᱨ ᱰᱟᱭᱨᱮᱠᱴ ᱪᱩᱞᱦᱟᱹ ᱨᱮ ᱨᱟᱯᱟᱜ ᱫᱟᱲᱮᱭᱟᱜᱼᱟ ᱯᱮ᱾ ᱟᱨ ᱱᱚᱣᱟ ᱨᱮᱥᱤᱯᱤ ᱫᱚ ᱢᱤᱫᱴᱟᱝ ᱨᱤᱠᱩᱭᱮᱥᱴᱮᱰ ᱨᱮᱥᱤᱯᱤ ᱠᱟᱱᱟ᱾ ᱢᱤᱫᱴᱟᱝ ᱵᱷᱤᱣᱟᱨ ᱮ ᱨᱤᱠᱩᱭᱮᱥᱴ ᱞᱮᱫᱤᱧᱟ ᱡᱮ ᱜᱮᱥ ᱨᱮᱫᱚ ᱪᱮᱫ ᱞᱮᱠᱟ ᱵᱤᱞᱟᱹᱛᱤ ᱵᱚᱱ ᱨᱟᱯᱟᱜ ᱫᱟᱲᱮᱭᱟᱜᱼᱟ᱾ ᱛᱚ ᱪᱚᱞᱚ, ᱱᱚᱜᱼᱚᱭ ᱟᱢᱟᱜ ᱯᱷᱩᱞᱯᱷᱤᱞ ᱠᱮᱜ ᱟᱹᱧ ᱛᱟᱢ ᱨᱤᱠᱩᱭᱮᱥᱴ᱾ Thank U ᱢᱤᱛᱟᱹᱧ ᱢᱮ ᱱᱟᱜ ᱠᱚᱢᱮᱱᱴ ᱨᱮ, ᱦᱳᱭ ᱪᱮ᱾ ᱟᱨ ᱱᱚᱜᱼᱚᱭ ᱢᱟᱹᱨᱤᱪ, ᱱᱚᱣᱟ ᱫᱚ ᱯᱷᱞᱮᱵᱟᱨ ᱵᱟᱠᱷᱨᱟ ᱠᱟᱹᱡ ᱨᱟᱯᱟᱜ ᱧᱚᱜᱮᱜᱼᱟ ᱵᱚᱱ᱾ ᱟᱨ ᱤᱱᱟᱹ ᱛᱟᱨᱯᱚᱨᱮ ᱱᱩᱠᱩ ᱦᱟᱹᱠᱩ ᱫᱚ ᱠᱟᱹᱡ ᱨᱚᱪᱚ ᱧᱚᱜ ᱠᱚᱢᱮ, ᱟᱨ ᱚᱱᱟ ᱡᱟᱦᱟᱸ ᱨᱚᱝᱜᱚ ᱦᱟᱨᱛᱟ ᱛᱟᱦᱮᱱᱟ, ᱚᱱᱟ ᱫᱚ ᱮᱠᱥᱴᱨᱟ ᱡᱟᱦᱟᱸ ᱛᱟᱦᱮᱱᱟ ᱨᱚᱝᱜᱚ, ᱚᱱᱟ ᱫᱚ ᱧᱩᱨ ᱪᱟᱵᱟᱜᱼᱟ᱾ ᱟᱨ ᱱᱚᱜᱼᱚ ᱱᱚᱝᱠᱟ ᱠᱚ ᱥᱟᱨᱮᱡᱚᱜᱼᱟ᱾ ᱟᱨ ᱦᱳᱭ, ᱱᱩᱠᱩ ᱵᱚᱦᱚᱜ ᱨᱮ ᱪᱮ ᱫᱷᱤᱨᱤ ᱛᱟᱦᱮᱱᱟ, ᱡᱚᱢ ᱠᱟᱜᱼᱟ ᱠᱚ ᱥᱮ, ᱛᱚ ᱚᱱᱟ ᱠᱚ ᱠᱟᱹᱡ ᱵᱟᱪᱷᱟᱣ ᱧᱚᱜ ᱢᱟ᱾ ᱱᱚᱣᱟ ᱨᱟᱯᱟᱜ ᱵᱤᱞᱟᱹᱛᱤ ᱦᱟᱨᱛᱟ ᱚᱪᱚ ᱞᱟᱹᱜᱤᱫ ᱟᱭᱳ ᱫᱚ ᱫᱟᱜ ᱨᱮ ᱡᱚᱵᱮ ᱠᱟᱛᱮ ᱱᱚᱣᱟ ᱦᱟᱨᱛᱟᱭ ᱚᱪᱚᱜᱮᱜᱼᱟ᱾ ᱤᱱᱟᱹ ᱛᱟᱨᱯᱚᱨᱮ ᱟᱞᱮ ᱥᱴᱟᱨᱴ ᱟᱞᱮ ᱱᱚᱣᱟ ᱦᱟᱸᱜ ᱨᱮ ᱪᱮᱫ ᱠᱚ ᱟᱨ ᱞᱟᱜᱟᱜᱼᱟ, ᱢᱟᱱᱮ ᱛᱚ ᱢᱤᱫᱴᱟᱝ ᱵᱟᱹᱴᱤ ᱨᱮ ᱱᱩᱠᱩ ᱡᱚᱛᱚ ᱨᱟᱯᱟᱜ ᱵᱤᱞᱟᱹᱛᱤ ᱵᱚᱱ ᱮᱢ ᱠᱚᱣᱟ᱾ ᱤᱱᱟᱹ ᱛᱟᱨᱯᱚᱨᱮ ᱵᱚᱱ ᱮᱢᱟ ᱯᱮᱸᱭᱟᱡᱽ, ᱤᱱᱟᱹ ᱛᱟᱨᱯᱚᱨᱮ ᱵᱮᱨᱮᱞᱟᱜ ᱢᱟᱹᱨᱤᱪ, ᱟᱯᱮ ᱦᱤᱥᱟᱹᱵ ᱛᱮ ᱪᱮ ᱛᱤᱱᱟᱹᱜ ᱦᱟᱲᱦᱟᱫ ᱯᱮ ᱡᱚᱢᱟ᱾ ᱟᱨ ᱱᱚᱣᱟ ᱨᱚᱦᱚᱲᱟᱜ ᱢᱟᱹᱨᱤᱪ ᱡᱟᱦᱟᱸ ᱨᱟᱯᱟᱜ ᱟᱠᱟᱱᱟ, ᱱᱚᱣᱟ ᱫᱚ ᱯᱷᱞᱮᱵᱟᱨ ᱵᱟᱠᱷᱨᱟ ᱛᱟᱦᱮᱱᱟ, ᱢᱟᱱᱮ ᱥᱚᱸᱫᱷᱟᱲ ᱜᱮ ᱥᱚᱣᱟ ᱡᱚᱢ ᱡᱚᱦᱚᱜ ᱟᱨ ᱟᱹᱰᱤ ᱱᱟᱯᱟᱭ ᱵᱩᱡᱷᱟᱹᱜᱼᱟ᱾ ᱤᱱᱟᱹ ᱛᱟᱨᱯᱚᱨᱮ ᱠᱟᱹᱡ ᱛᱩᱲᱤ ᱥᱩᱱᱩᱢ ᱵᱚᱱ ᱮᱢ ᱧᱚᱜᱟ, ᱟᱨ ᱚᱱᱟ ᱛᱟᱨᱯᱚᱨᱮ ᱵᱚᱱ ᱮᱢᱟ ᱚᱯᱷᱠᱳᱨᱥ ᱵᱩᱞᱩᱝ, ᱟᱨ ᱪᱮᱫ ᱴᱮᱥᱴ ᱠᱟᱱᱟ, ᱚᱱᱟ ᱫᱚ ᱥᱣᱟᱫ ᱠᱟᱱᱟ ᱵᱩᱞᱩᱝ ᱮᱢ ᱫᱚ᱾ ᱛᱚ ᱵᱩᱞᱩᱝ ᱮᱢᱟᱵᱚᱱ ᱟᱨ ᱵᱮᱥ ᱞᱮᱠᱟ ᱥᱤᱯᱤᱭᱟᱵᱚᱱ᱾ ᱱᱤᱛᱚᱝ ᱫᱚ ᱱᱩᱠᱩ ᱨᱟᱯᱟᱜ ᱦᱟᱹᱠᱩ ᱵᱚᱱ ᱨᱚᱪᱚ ᱧᱚᱜ ᱠᱚᱣᱟ ᱟᱨ ᱜᱩᱸᱰᱟᱹ ᱠᱚᱣᱟ ᱵᱚᱱ, ᱟᱨ ᱡᱟᱦᱟᱸᱭ ᱠᱩᱥᱤᱭᱟᱜᱼᱟᱭ ᱩᱱᱤᱜᱮ ᱡᱚᱢᱟᱭ᱾ ᱱᱚᱣᱟ ᱫᱚ ᱟᱨ ᱰᱟᱭᱨᱮᱠᱴ ᱵᱤᱞᱟᱹᱛᱤ ᱨᱮᱫᱚ ᱵᱟᱞᱮ ᱢᱮᱥᱟᱭᱮᱜᱼᱟ᱾ ᱡᱟᱦᱟᱸᱭ ᱠᱩᱥᱤᱭᱟᱜᱼᱟᱭ ᱡᱚᱢᱟᱭ, ᱡᱟᱦᱟᱸᱭ ᱵᱟᱭ ᱠᱩᱥᱤᱭᱟᱜᱼᱟ ᱵᱟᱭ ᱡᱚᱢᱟ᱾ ᱛᱚ ᱤᱧ ᱫᱚ ᱵᱟᱹᱧ ᱠᱩᱥᱤᱭᱟᱜᱼᱟ, ᱮᱱᱠᱷᱟᱱ ᱤᱧ ᱫᱚ ᱵᱟᱹᱧ ᱡᱚᱢᱟ᱾ ᱟᱭᱳ ᱟᱨ ᱵᱟᱵᱟ ᱛᱟᱹᱠᱤᱱ ᱜᱮ ᱡᱚᱢᱟᱠᱤᱱ᱾ ᱛᱚ ᱱᱚᱜᱼᱚᱭ ᱛᱟᱵᱚᱱ ᱵᱮᱱᱟᱣᱮᱱᱟ᱾ ᱟᱥᱟᱧ ᱟᱯᱮ ᱠᱩᱥᱤᱭᱟᱫ ᱟᱯᱮ, ᱡᱩᱫᱤ ᱠᱩᱥᱤᱭᱟᱫ ᱠᱷᱟᱱ ᱯᱮ ᱞᱟᱭᱤᱠ ᱛᱟᱨᱟ ᱠᱟᱜ ᱯᱮ, ᱟᱨ ᱟᱨᱦᱚᱸ ᱱᱚᱝᱠᱟᱱᱟᱜ ᱨᱮᱥᱤᱯᱤ ᱧᱮᱞ ᱞᱟᱹᱜᱤᱫ ᱱᱚᱣᱟ ᱪᱮᱱᱮᱞ ᱦᱚᱸ ᱥᱟᱵᱥᱠᱨᱟᱭᱤᱵ ᱛᱟᱨᱟ ᱠᱟᱜ ᱯᱮ᱾ ᱡᱚᱦᱟᱨ᱾